ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱱᱤᱛᱚᱜ ᱫᱚ ᱛᱟᱦᱚᱞᱮ ᱜᱟᱞᱢᱟᱨᱟᱣ ᱛᱮᱱᱟᱜ ᱡᱟᱦᱟᱸ ᱴᱚᱯᱤᱠ ᱫᱚ ᱦᱩᱭᱩᱜ ᱠᱟᱱᱟ ᱡᱮ ᱱᱚᱰᱮ ᱵᱚᱱ ᱧᱮᱞ ᱧᱟᱢ ᱮᱫᱟ ᱡᱮ ᱪᱮᱫ ᱧᱮᱞᱚᱜ ᱠᱟᱱᱟ, ᱡᱮ ᱱᱚᱰᱮ ᱧᱮᱞ ᱧᱟᱢᱚᱜ ᱠᱟᱱᱟ ᱡᱮ ᱚᱞ ᱢᱮᱱᱟᱜ ᱟᱠᱟᱫᱟ ᱪᱮᱫ WB TET 2023 December 24/12/2023 Santali pedagogy practice set ᱠᱟᱱᱟ᱾ 24/12 ᱪᱮᱫᱟᱜ ᱞᱟᱹᱭ ᱦᱩᱭᱩᱜ ᱠᱟᱱᱟ ᱡᱮ ᱱᱤᱛᱚᱜ ᱱᱚᱣᱟ ᱢᱤᱫᱴᱟᱝ ᱟᱯᱰᱮᱴ ᱦᱮᱡ ᱟᱠᱟᱱᱟ ᱡᱮ 10 ᱛᱟᱹᱨᱤᱠᱷ ᱨᱮ ᱡᱟᱦᱟᱸ ᱴᱮᱴ ᱯᱚᱨᱤᱠᱠᱷᱟ ᱛᱟᱦᱮᱸ ᱠᱟᱱᱟ, ᱚᱱᱟ ᱴᱮᱴ ᱯᱚᱨᱤᱠᱠᱷᱟ ᱫᱚ ᱠᱤᱱᱛᱩ ᱛᱟᱭᱚᱢ ᱟᱠᱟᱱᱟ᱾ ᱢᱮᱱᱫᱚ 24/12/2023 ᱛᱟᱹᱨᱤᱠᱷ ᱨᱮ ᱱᱚᱣᱟ ᱴᱮᱴ ᱯᱚᱨᱤᱠᱠᱷᱟ ᱥᱮ ᱴᱮᱴ ᱵᱤᱰᱟᱹᱣ ᱦᱩᱭᱩᱜ ᱟᱠᱟᱫᱟ᱾ ᱤᱱᱟᱹ ᱯᱚᱨᱮ ᱡᱟᱦᱟᱸ ᱟᱵᱚᱣᱟᱜ ᱠᱩᱠᱞᱤ ᱥᱟᱛᱟᱢ ᱯᱟᱲᱦᱟᱣ ᱨᱮᱱᱟᱜ ᱫᱚ, ᱡᱟᱦᱟᱸ ᱠᱩᱠᱞᱤ ᱥᱟᱛᱟᱢ, ᱚᱱᱟ ᱠᱩᱠᱞᱤ ᱥᱟᱛᱟᱢ ᱠᱚᱵᱚᱱ ᱧᱮᱞᱟ᱾ ᱟᱨ ᱱᱚᱰᱮ ᱡᱟᱦᱟᱸ ᱯᱳᱭᱞᱳ ᱠᱩᱠᱞᱤ ᱡᱟᱦᱟᱸ ᱱᱚᱰᱮ ᱧᱮᱞᱚᱜ ᱠᱟᱱᱟ ᱡᱮ ᱢᱤᱫᱴᱟᱝ ᱢᱟᱪᱮᱫ ᱦᱩᱭᱩᱜ ᱟᱭ ᱥᱚᱢᱯᱚᱫᱥᱤᱞ, ᱱᱚᱣᱟ ᱨᱮᱭᱟᱜ ᱢᱮᱱᱮᱛ ᱪᱮᱫ ᱠᱟᱱᱟ? ᱢᱤᱫᱴᱟᱝ ᱢᱟᱪᱮᱫ ᱥᱚᱢᱯᱚᱫᱥᱤᱞ ᱦᱩᱭᱩᱜ ᱟᱭ, ᱢᱤᱫᱴᱟᱝ ᱢᱟᱪᱮᱫ ᱦᱩᱭᱩᱜ ᱟᱭ ᱥᱚᱢᱯᱚᱫᱥᱤᱞ, ᱱᱚᱣᱟ ᱨᱮᱭᱟᱜ ᱢᱮᱱᱮᱛ ᱫᱚ ᱪᱮᱫ ᱠᱟᱱᱟ? ᱚᱯᱥᱮᱱ ᱞᱮᱠᱟᱛᱮ ᱢᱮᱱᱟᱜ ᱟᱠᱟᱫᱟ ᱚ ᱨᱮ ᱡᱮ ᱩᱱᱤᱭᱟᱜ ᱟᱹᱰᱤ ᱡᱟᱹᱥᱛᱤ ᱴᱟᱠᱟ ᱯᱚᱭᱥᱟ ᱟᱨ ᱥᱚᱢᱯᱚᱛᱛᱤ ᱛᱟᱦᱮᱱ ᱛᱟᱭᱟ, ᱟᱡ ᱴᱤᱭᱩᱥᱮᱱ ᱯᱟᱲᱦᱟᱣ ᱵᱟᱝ ᱦᱩᱭᱩᱜ ᱛᱟᱭᱟ᱾ ᱚᱯᱥᱮᱱ ᱟ ᱨᱮ ᱢᱮᱱᱟᱜ ᱟᱠᱟᱫᱟ ᱟᱭᱟᱜ ᱡᱚᱛᱷᱟᱛ ᱜᱮᱭᱟᱱ ᱛᱟᱦᱮᱱ ᱛᱟᱭᱟ, ᱡᱟᱛᱮ ᱯᱟᱹᱴᱷᱩᱣᱟᱹ ᱠᱚᱣᱟᱜ ᱥᱚᱢᱚᱥᱥᱟ ᱥᱚᱢᱟᱫᱷᱟᱱ ᱨᱮ ᱜᱚᱲᱚᱭ ᱮᱢᱟ ᱠᱚᱣᱟ᱾ ᱤ ᱨᱮ ᱢᱮᱱᱟᱜ ᱟᱠᱟᱫᱟ ᱪᱮᱛᱟᱱ ᱛᱷᱚᱠ ᱨᱮᱱ ᱚᱯᱷᱤᱥᱟᱨ ᱥᱟᱞᱟᱜ ᱡᱳᱜᱟᱡᱳᱜᱽ ᱛᱟᱦᱮᱱ ᱛᱟᱭᱟ᱾ ᱟᱨ ᱩ ᱨᱮ ᱢᱮᱱᱟᱜ ᱟᱠᱟᱫᱟ ᱯᱟᱹᱴᱷᱩᱣᱟᱹ ᱢᱚᱦᱚᱞ ᱨᱮ ᱟᱡᱟᱜ ᱧᱩᱛᱩᱢ ᱛᱟᱦᱮᱱ ᱛᱟᱭᱟ᱾ ᱱᱚᱣᱟ ᱠᱚ ᱡᱟᱦᱟᱸ ᱯᱩᱱᱭᱟ ᱚᱯᱥᱮᱱ ᱢᱮᱱᱟᱜ ᱟᱠᱟᱫᱟ, ᱱᱚᱣᱟ ᱯᱩᱱᱭᱟ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ ᱥᱮ ᱥᱚᱴᱷᱤᱠ ᱛᱮᱞᱟ ᱠᱟᱱᱟ, ᱵᱟᱪᱷᱟᱣ ᱛᱟᱵᱚᱱ ᱥᱮ ᱞᱟᱹᱭ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ᱾ ᱟ ᱨᱮᱱᱟᱜ ᱢᱮᱱᱫᱚ ᱱᱚᱣᱟᱴᱟᱜ ᱦᱩᱭᱩᱜ ᱠᱟᱱᱟ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ᱾ ᱛᱚ ᱪᱮᱫ ᱮ ᱞᱟᱹᱭ ᱮᱫᱟᱭ? ᱡᱮ ᱟᱭᱟᱜ ᱡᱷᱚᱛᱚ ᱴᱷᱮᱱ ᱡᱚᱛᱷᱟᱛ ᱜᱮᱭᱟᱱ ᱛᱟᱦᱮᱱ ᱛᱟᱭᱟ, ᱡᱟᱛᱮ ᱯᱟᱹᱴᱷᱩᱣᱟᱹ ᱠᱚᱣᱟᱜ ᱥᱚᱢᱚᱥᱥᱟ ᱥᱚᱢᱟᱫᱷᱟᱱ ᱨᱮ ᱜᱚᱲᱚᱭ ᱮᱢᱟ ᱠᱚᱣᱟ᱾ ᱢᱤᱫᱴᱟᱝ ᱢᱟᱪᱮᱫᱟᱜ ᱱᱚᱣᱟ ᱜᱮ ᱦᱩᱭᱩᱜ ᱠᱟᱱᱟ ᱢᱩᱞ ᱠᱟᱹᱢᱤ ᱫᱚ, ᱥᱮ ᱯᱟᱹᱴᱷᱩᱣᱟᱹ ᱠᱚ ᱥᱚᱵ ᱥᱚᱢᱚᱭ ᱜᱮ ᱩᱱᱤ ᱪᱤᱠᱟᱹ ᱠᱚᱣᱟᱭ, ᱡᱟᱦᱟᱸ ᱞᱮᱠᱟᱱᱟᱜ ᱠᱟᱹᱢᱤ ᱥᱮ ᱡᱟᱦᱟᱸ ᱞᱮᱠᱟᱱᱟᱜ ᱮᱴᱠᱮᱴᱚᱬᱮ ᱨᱮ ᱱᱟᱯᱟᱭ ᱜᱮᱭᱟᱱ ᱮᱢ ᱥᱮ ᱥᱚᱢᱚᱥᱥᱟ ᱥᱚᱢᱟᱫᱷᱟᱱ ᱨᱮ ᱜᱚᱲᱚ ᱮᱢ᱾ ᱱᱚᱣᱟ ᱜᱮ ᱦᱩᱭᱩᱜ ᱠᱟᱱᱟ ᱢᱤᱫᱴᱟᱝ ᱢᱟᱪᱮᱫᱟᱜ ᱠᱚᱨᱛᱚᱵᱵᱚ ᱞᱮᱠᱟᱛᱮ ᱥᱮ ᱫᱟᱭᱤᱛᱛᱚ ᱦᱚᱸ ᱠᱟᱱ ᱛᱟᱭᱟ᱾ ᱤᱱᱟᱹ ᱯᱚᱨᱮ ᱫᱚᱥᱟᱨ ᱠᱩᱠᱞᱤ ᱵᱚᱱ ᱧᱮᱞᱟ᱾ ᱫᱚᱥᱟᱨ ᱠᱩᱠᱞᱤ ᱨᱮ ᱪᱮᱫ ᱮ ᱞᱟᱹᱭ ᱫᱟᱭ? ᱫᱚᱥᱟᱨ ᱠᱩᱠᱞᱤ ᱱᱚᱰᱮ ᱞᱟᱹᱭ ᱫᱟᱭ ᱡᱮ ᱥᱤᱠᱷᱚᱱ ᱯᱨᱚᱫᱤᱯᱚᱱ ᱦᱤᱥᱟᱹᱵ ᱛᱮ ᱵᱞᱮᱠᱵᱳᱨᱰ ᱚᱠᱟ ᱛᱷᱚᱠ ᱨᱮ ᱞᱮᱠᱷᱟᱜᱼᱟ? ᱟᱵᱚᱣᱟᱜ ᱡᱟᱦᱟᱸ ᱯᱨᱚᱛᱤᱴᱤ ᱥᱨᱮᱱᱤ ᱠᱚᱠᱠᱷᱚ ᱨᱮ ᱥᱮ ᱢᱤᱫᱴᱟᱝ ᱯᱟᱲᱦᱟᱜ ᱨᱩᱢ ᱨᱮ ᱡᱟᱦᱟᱸ ᱢᱤᱫᱴᱟᱝ ᱵᱞᱮᱠᱵᱳᱨᱰ ᱛᱟᱦᱮᱱᱟ, ᱚᱱᱟ ᱫᱚ ᱚᱠᱟ ᱞᱮᱠᱟᱱᱟᱜ ᱛᱷᱚᱠ ᱨᱮ ᱞᱮᱠᱷᱟᱜ ᱠᱟᱱᱟ? ᱚᱸᱰᱮ ᱡᱟᱦᱟᱸ ᱚᱯᱥᱮᱱ ᱠᱚ ᱢᱮᱱᱟᱜ ᱟᱠᱟᱫᱟ, ᱟᱸᱡᱚᱢ ᱜᱚᱲᱚᱣᱟᱱ, ᱟ ᱨᱮ ᱢᱮᱱᱟᱜ ᱟᱠᱟᱫᱟ ᱟᱸᱡᱚᱢ ᱟᱨ ᱧᱮᱞ ᱜᱚᱲᱚᱣᱟᱱ, ᱤ ᱨᱮ ᱢᱮᱱᱟᱜ ᱟᱠᱟᱫᱟ ᱧᱮᱞ ᱜᱚᱲᱚᱣᱟᱱ, ᱟᱨ ᱩ ᱨᱮ ᱢᱮᱱᱟᱜ ᱟᱠᱟᱫᱟ ᱥᱟᱱᱟᱢᱟᱜ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ, ᱦᱮᱸ ᱥᱮ᱾ ᱵᱞᱮᱠᱵᱳᱨᱰ ᱫᱚ ᱚᱠᱟ ᱞᱮᱠᱟᱱᱟᱜ ᱛᱷᱚᱠ ᱨᱮ ᱯᱟᱲᱟᱜ ᱠᱟᱱᱟ? ᱱᱚᱣᱟ ᱡᱟᱦᱟᱸ ᱯᱩᱱᱭᱟ ᱚᱯᱥᱮᱱ ᱢᱮᱱᱟᱜ ᱟᱠᱟᱫᱟ, ᱱᱚᱣᱟ ᱯᱩᱱᱭᱟ ᱚᱯᱥᱮᱱ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱴᱷᱤᱠ ᱛᱮᱞᱟ ᱠᱟᱱᱟ, ᱞᱟᱹᱭ ᱛᱟᱵᱚᱱ ᱯᱮ᱾ ᱢᱮᱱᱫᱚ ᱥᱤᱠᱷᱚᱱ ᱯᱨᱚᱫᱤᱯᱚᱱ ᱦᱤᱥᱟᱹᱵ ᱛᱮ ᱵᱞᱮᱠᱵᱳᱨᱰ ᱫᱚ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱵᱟ ᱧᱮᱞ ᱜᱚᱲᱚᱣᱟᱱ ᱥᱮ ᱫᱨᱤᱥᱴᱤ ᱱᱚᱱᱫᱚᱱ ᱡᱟᱦᱟᱸ ᱥᱮ ᱫᱨᱤᱥᱴᱤ ᱠᱚᱴᱩ ᱡᱟᱦᱟᱸ ᱠᱚ ᱞᱟᱹᱭᱫᱟ ᱫᱤᱠᱩ ᱛᱮᱫᱚ ᱥᱮ ᱵᱟᱝᱞᱟ ᱛᱮ, ᱦᱮᱸ, ᱢᱮᱫ ᱛᱮ ᱧᱮᱞ ᱟᱱᱟᱜ ᱜᱚᱲᱚᱣᱟᱱ ᱦᱩᱭ ᱫᱟᱲᱮᱭᱟᱜ ᱢᱤᱫᱴᱟᱝ ᱯᱨᱚᱛᱤᱯᱚᱱ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 3 ᱨᱮ, ᱠᱩᱠᱞᱤ ᱱᱟᱢᱵᱟᱨ 3 ᱨᱮ ᱪᱮᱫ ᱞᱟᱹᱭᱫᱟᱭ? ᱡᱮ ᱢᱤᱫᱴᱟᱝ ᱟᱹᱰᱤ ᱪᱚᱧᱪᱚᱞ ᱜᱤᱫᱽᱨᱟᱹ ᱪᱤᱠᱟᱹᱛᱮ ᱥᱚᱴᱷᱤᱠ ᱰᱟᱦᱟᱨ ᱛᱮ ᱦᱤᱡᱩᱜᱼᱟᱭ, ᱦᱮᱸ ᱥᱮ? ᱢᱤᱫᱴᱟᱝ ᱟᱹᱰᱤ ᱪᱚᱧᱪᱚᱞ ᱜᱤᱫᱽᱨᱟᱹ, ᱟᱵᱚ ᱵᱚᱱ ᱵᱟᱰᱟᱭᱟ, ᱜᱤᱫᱽᱨᱟᱹ ᱠᱚᱫᱚ ᱠᱚ ᱪᱤᱠᱟᱹᱜᱼᱟ? ᱡᱮ ᱟᱹᱰᱤ ᱪᱚᱧᱪᱚᱞ ᱜᱮᱭᱟ ᱠᱚ ᱮᱵᱚᱝ ᱚᱞᱚᱜ ᱯᱟᱲᱦᱟᱜ ᱨᱮ ᱟᱠᱚᱣᱟᱜ ᱢᱚᱱᱮ ᱵᱟᱝ ᱵᱟᱹᱭᱥᱟᱹᱜᱼᱟ, ᱥᱚᱵ ᱥᱚᱢᱚᱭ ᱠᱷᱮᱞ ᱥᱮ ᱯᱟᱲᱦᱟᱜ ᱫᱩᱲᱩᱵ ᱞᱮᱠᱷᱟᱱ ᱜᱮ ᱦᱟᱱᱟ ᱱᱤᱭᱟᱹ ᱠᱷᱚᱪᱟᱭ ᱥᱮ ᱡᱟᱹᱯᱤᱫᱟᱭ ᱥᱮ ᱨᱟᱜᱟᱭ, ᱡᱟᱦᱟᱱᱟᱜ ᱟᱹᱰᱤ ᱨᱚᱠᱚᱢᱟᱜ ᱚᱡᱽ ᱜᱤᱫᱽᱨᱟᱹ ᱠᱚ ᱩᱫᱩᱜᱟ᱾ ᱠᱤᱱᱛᱩ ᱩᱱᱠᱩ ᱜᱤᱫᱽᱨᱟᱹ, ᱪᱚᱧᱪᱚᱞ ᱯᱨᱚᱠᱨᱤᱛᱤ ᱜᱤᱫᱽᱨᱟᱹ ᱪᱤᱠᱟᱹ ᱞᱮᱠᱟᱛᱮ ᱥᱚᱡᱷᱮ ᱰᱟᱦᱟᱨ ᱛᱮ ᱦᱮᱡ ᱜᱟᱱᱚᱜᱼᱟ ᱥᱮ ᱟᱹᱜᱩ ᱜᱟᱱᱚᱜᱼᱟ, ᱚᱱᱟ ᱨᱮᱱᱟᱜ ᱫᱚ ᱪᱮᱫ ᱚᱯᱥᱮᱱ ᱠᱚ ᱢᱮᱱᱟᱜ ᱟᱠᱟᱫᱟ ᱵᱚᱱ ᱧᱮᱞ ᱞᱮᱜᱮ᱾ ᱱᱚᱰᱮ ᱩᱱᱤ ᱥᱮᱪᱮᱫ ᱟᱱᱟᱜ ᱵᱤᱵᱷᱤᱱᱱᱚ ᱠᱟᱹᱢᱤ ᱠᱚᱨᱟᱣ ᱦᱚᱪᱚᱭᱮ ᱦᱩᱭᱩᱜᱼᱟ᱾ ᱟ ᱨᱮ ᱢᱮᱱᱟᱜ ᱟᱠᱟᱫᱟ ᱢᱤᱫ ᱠᱚᱬ ᱨᱮ ᱫᱩᱲᱩᱵ ᱮᱭᱟᱭ, ᱟᱨ ᱤ ᱨᱮ ᱢᱮᱱᱟᱜ ᱟᱠᱟᱫᱟ ᱥᱟᱢᱟᱝ ᱨᱮ ᱫᱩᱲᱩᱵ ᱮᱭᱟᱭ, ᱟᱨ ᱩ ᱨᱮ ᱢᱮᱱᱟᱜ ᱟᱠᱟᱫᱟ ᱠᱮᱴᱮᱡ ᱥᱚᱢᱚᱥᱥᱟ ᱥᱚᱢᱟᱫᱷᱟᱱ ᱦᱚᱪᱚᱭᱮᱭᱟᱭ᱾ ᱛᱟᱦᱚᱞᱮ ᱢᱤᱫᱴᱟᱝ ᱟᱹᱰᱤ ᱪᱚᱧᱪᱚᱞ ᱜᱤᱫᱽᱨᱟᱹ ᱪᱤᱠᱟᱹᱛᱮ ᱥᱚᱴᱷᱤᱠ ᱰᱟᱦᱟᱨ ᱛᱮᱭ ᱦᱤᱡᱩᱜᱼᱟ? ᱱᱚᱣᱟ ᱨᱮᱱᱟᱜ ᱥᱚᱦᱤ ᱚᱯᱥᱮᱱ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱩᱱᱤ ᱜᱤᱫᱽᱨᱟᱹ ᱥᱚᱵ ᱥᱚᱢᱚᱭ ᱥᱠᱩᱞ ᱨᱮᱱᱟᱜ ᱥᱨᱮᱱᱤ ᱠᱚᱠᱠᱷᱚ ᱨᱮᱱᱟᱜ ᱥᱟᱢᱟᱝ ᱵᱮᱧᱪ ᱨᱮ ᱫᱩᱲᱩᱵ ᱞᱮᱠᱷᱟᱱ ᱜᱮ ᱩᱱᱤ ᱜᱤᱫᱽᱨᱟᱹ ᱟᱭᱟᱜ ᱢᱚᱱᱮᱨ ᱢᱚᱫᱽᱫᱷᱮ ᱨᱮ ᱢᱤᱫᱴᱟᱝ ᱯᱟᱲᱦᱟᱣ ᱨᱮᱱᱟᱜ ᱢᱤᱫᱴᱟᱝ ᱤᱭᱟᱹ ᱪᱤᱱᱛᱟᱹ ᱫᱷᱟᱨᱚᱱᱟ ᱦᱤᱡᱩᱜ ᱛᱟᱭᱟ, ᱥᱮ ᱚᱸᱰᱮ ᱫᱩᱲᱩᱵ ᱞᱮᱱᱠᱷᱟᱱ ᱡᱮ ᱮᱴᱟᱜ ᱜᱤᱫᱽᱨᱟᱹ ᱠᱚ ᱥᱟᱶ ᱡᱮᱢᱚᱱ ᱯᱚᱲᱟ ᱠᱚ ᱠᱚᱨᱟᱣᱟ, ᱩᱱᱤ ᱜᱤᱫᱽᱨᱟᱹ ᱦᱚᱸ ᱯᱟᱲᱦᱟᱜ ᱨᱮᱱᱟᱜ ᱢᱤᱫᱴᱟᱝ ᱢᱟᱪᱮᱫ ᱥᱩᱨ ᱨᱮ ᱛᱟᱦᱮᱸ ᱞᱮᱱᱠᱷᱟᱱ ᱩᱱᱤ ᱢᱤᱫᱴᱟᱝ ᱯᱟᱲᱦᱟᱣ ᱨᱮᱱᱟᱜ ᱢᱚᱱᱳᱡᱳᱜᱽ ᱟᱡ ᱟᱡ ᱛᱮᱜᱮ ᱥᱤᱨᱡᱟᱹᱜ ᱛᱟᱭᱟ᱾ ᱚᱱᱟ ᱞᱮᱠᱟᱛᱮ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨ ᱠᱩᱠᱞᱤ ᱱᱟᱢᱵᱟᱨ 4 ᱨᱮᱵᱚᱱ ᱧᱮᱞᱟ᱾ 4 ᱨᱮ ᱠᱩᱠᱞᱤ ᱱᱟᱢᱵᱟᱨ ᱪᱮᱫ, 4 ᱨᱮᱱᱟᱜ ᱠᱩᱠᱞᱤ ᱪᱮᱫ ᱮ ᱞᱟᱹᱭᱫᱟ ᱡᱮ ᱛᱷᱟᱱᱰᱨᱟᱭᱤᱠ, ᱦᱮᱸ, ᱛᱷᱟᱱᱰᱨᱟᱭᱤᱠᱟᱜ ᱵᱷᱩᱞ ᱟᱨ ᱯᱨᱚᱪᱮᱥᱴᱟ ᱛᱟᱞᱟᱛᱮ ᱥᱤᱠᱷᱚᱱ ᱨᱮᱭᱟᱜ ᱢᱩᱲᱩᱫ ᱥᱩᱛᱨᱚ ᱛᱤᱱᱟᱹᱜᱼᱟ? ᱛᱷᱟᱱᱰᱨᱟᱭᱤᱠᱟᱜ ᱵᱷᱩᱞ ᱟᱨ ᱯᱨᱚᱪᱮᱥᱴᱟ ᱛᱟᱞᱟᱛᱮ ᱥᱤᱠᱷᱚᱱ ᱨᱮᱭᱟᱜ ᱢᱩᱲᱩᱫ ᱥᱩᱛᱨᱚ ᱛᱤᱱᱟᱹᱜᱼᱟ? ᱱᱚᱰᱮ ᱚᱯᱥᱮᱱ ᱠᱚ ᱡᱟᱦᱟᱸ ᱢᱮᱱᱟᱜ ᱟᱠᱟᱫᱟ, ᱚᱯᱥᱮᱱ ᱚ ᱨᱮ ᱦᱮᱱᱟᱜ ᱟᱠᱟᱫᱟ ᱯᱮᱭᱟ, ᱟᱨ ᱨᱮ ᱦᱮᱱᱟᱜ ᱟᱠᱟᱫᱟ ᱯᱩᱱᱭᱟ, ᱤ ᱨᱮ ᱦᱮᱱᱟᱜ ᱟᱠᱟᱫᱟ ᱢᱚᱬᱮ ᱜᱚᱴᱟᱝ, ᱟᱨ ᱩ ᱨᱮ ᱦᱮᱱᱟᱜ ᱟᱠᱟᱫᱟ ᱮᱭᱟᱭ ᱜᱚᱴᱟᱝ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ 4 ᱱᱟᱢᱵᱟᱨ ᱠᱩᱠᱞᱤ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱯᱮ ᱜᱚᱴᱟᱝᱟ, ᱦᱮᱸ ᱥᱮ᱾ ᱛᱷᱟᱱᱰᱨᱟᱭᱤᱠᱟᱜ ᱵᱷᱩᱞ ᱟᱨ ᱯᱨᱚᱪᱮᱥᱴᱟ ᱛᱟᱞᱟᱛᱮ ᱥᱤᱠᱷᱚᱱ ᱨᱮᱭᱟᱜ ᱢᱩᱲᱩᱫ ᱥᱩᱛᱨᱚ ᱫᱚ ᱯᱮᱭᱟᱜ ᱛᱟᱭᱟ᱾ ᱚᱯᱥᱮᱱ ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨ ᱠᱩᱠᱞᱤ ᱡᱟᱦᱟᱸ ᱵᱚᱱ ᱧᱮᱞᱟ, 4 ᱱᱟᱢᱵᱟᱨ ᱠᱩᱠᱞᱤ, 4 ᱱᱟᱢᱵᱟᱨ ᱫᱚ ᱵᱟᱝ, 5 ᱱᱟᱢᱵᱟᱨ ᱠᱩᱠᱞᱤ᱾ 5 ᱱᱟᱢᱵᱟᱨ ᱠᱩᱠᱞᱤ ᱨᱮ ᱡᱟᱦᱟᱸ ᱵᱚᱱ ᱧᱮᱞᱟ, 5 ᱱᱟᱢᱵᱟᱨ ᱠᱩᱠᱞᱤ ᱫᱚ ᱪᱮᱫ ᱮ ᱞᱟᱹᱭᱫᱟᱭ ᱡᱮ ᱡᱟᱹᱥᱛᱤ ᱠᱟᱭᱛᱮ ᱢᱟᱹᱱᱢᱤ ᱞᱟᱛᱟᱨ ᱜᱟᱛᱟᱠ ᱨᱮᱱ ᱟᱸᱡᱚᱢᱤᱭᱟᱹ ᱨᱮᱭᱟᱜ ᱚᱡᱮ ᱫᱚ ᱪᱮᱫ ᱠᱟᱱᱟ? ᱦᱮᱸ ᱥᱮ, ᱢᱟᱱᱮ ᱟᱸᱡᱚᱢᱤᱭᱟᱹ ᱠᱚ ᱡᱷᱚᱛᱚ ᱞᱟᱛᱟᱨ ᱜᱟᱛᱟᱠ ᱨᱮᱱ ᱠᱚ ᱦᱩᱭᱩᱜᱼᱟ ᱪᱮᱫᱟᱜ? ᱠᱟᱨᱚᱱ ᱫᱚ ᱦᱩᱭᱩᱜ ᱠᱟᱱᱟ ᱱᱚᱣᱟ ᱨᱮᱱᱟᱜ ᱠᱟᱨᱚᱱ ᱪᱮᱫ ᱠᱟᱱᱟ? ᱡᱟᱦᱟᱸ ᱚᱯᱥᱮᱱ ᱠᱚ ᱯᱩᱱᱭᱟ ᱮᱢ ᱢᱮᱱᱟᱜ ᱟᱠᱟᱫᱟ, ᱚᱱᱟ ᱨᱮ ᱯᱳᱭᱞᱳ ᱚᱯᱥᱮᱱ ᱪᱮᱫ ᱞᱟᱹᱭᱫᱟᱭ ᱡᱮ ᱱᱟᱯᱟᱭ ᱟᱸᱡᱚᱢ ᱨᱮᱭᱟᱜ ᱚᱵᱵᱟᱥ ᱵᱟᱹᱱᱩᱜ ᱛᱟᱠᱚᱣᱟ᱾ ᱦᱮᱸ ᱥᱮ? ᱫᱚᱥᱟᱨ ᱚᱯᱥᱮᱱ ᱪᱮᱫ ᱮ ᱞᱟᱹᱭᱫᱟᱭ ᱡᱮ ᱮᱴᱟᱜ ᱦᱚᱲᱟᱜ ᱠᱟᱛᱷᱟ ᱟᱸᱡᱚᱢ ᱵᱟᱝ ᱠᱚ ᱠᱩᱥᱤᱭᱟᱜᱼᱟ᱾ ᱛᱮᱥᱟᱨ ᱱᱟᱢᱵᱟᱨ ᱪᱮᱫ ᱮ ᱞᱟᱹᱭᱫᱟᱭ, ᱛᱮᱥᱟᱨ ᱯᱚᱭᱮᱱᱴ, ᱟᱸᱡᱚᱢ ᱟᱸᱡᱚᱢ ᱛᱮᱠᱚ ᱨᱚᱲᱟ᱾ ᱟᱨ ᱩ ᱨᱮ ᱪᱮᱫ ᱮ ᱞᱟᱹᱭᱫᱟᱭ ᱡᱮ ᱡᱚᱠᱷᱚᱱ ᱟᱸᱡᱚᱢᱟ ᱛᱚᱠᱷᱚᱱ ᱢᱚᱱᱳᱡᱳᱜᱽ ᱵᱟᱝ ᱠᱚ ᱮᱢᱟ᱾ ᱡᱟᱹᱥᱛᱤ ᱠᱟᱭᱛᱮ ᱢᱟᱹᱱᱢᱤ ᱞᱟᱛᱟᱨ ᱜᱟᱛᱟᱠ ᱨᱮᱱ ᱟᱸᱡᱚᱢᱤᱭᱟᱹ ᱨᱮᱭᱟᱜ ᱚᱡᱮ ᱫᱚ ᱚᱠᱟᱴᱟᱜ ᱠᱟᱱᱟ? ᱱᱚᱣᱟ ᱡᱟᱦᱟᱸ ᱯᱩᱱᱭᱟ ᱚᱯᱥᱮᱱ ᱠᱚ ᱢᱮᱱᱟᱜ ᱟᱠᱟᱫᱟ, ᱱᱚᱣᱟ ᱠᱚ ᱢᱩᱫᱽᱨᱮ ᱚᱠᱟᱴᱟᱜ ᱥᱚᱴᱷᱤᱠ ᱛᱮᱞᱟ ᱠᱟᱱᱟ ᱥᱮ ᱥᱚᱴᱷᱤᱠ ᱞᱟᱹᱱᱟᱹᱭ ᱠᱟᱱᱟ, ᱵᱟᱪᱷᱟᱣ ᱛᱟᱵᱚᱱ ᱯᱮ᱾ ᱚᱱᱟ ᱞᱮᱠᱟᱛᱮ ᱞᱟᱹᱭ ᱜᱟᱱᱚᱜᱼᱟ, 5 ᱱᱟᱢᱵᱟᱨ ᱠᱩᱠᱞᱤ ᱨᱮᱱᱟᱜ ᱡᱟᱦᱟᱸ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ, ᱪᱮᱫ ᱠᱚ ᱞᱟᱹᱭᱫᱟ ᱡᱮ ᱡᱚᱠᱷᱚᱱ ᱟᱸᱡᱚᱢᱟ ᱡᱚᱠᱷᱚᱱ ᱠᱚ ᱟᱸᱡᱚᱢᱟ, ᱛᱚᱠᱷᱚᱱ ᱢᱚᱱᱳᱡᱳᱜᱽ ᱵᱟᱝ ᱠᱚ ᱮᱢᱟᱜᱼᱟ ᱚᱱᱟ ᱟᱸᱡᱚᱢ ᱥᱮᱫ᱾ ᱱᱚᱣᱟ ᱜᱮ ᱦᱩᱭᱩᱜ ᱠᱟᱱᱟ ᱢᱩᱞ ᱠᱟᱨᱚᱱ ᱥᱮ ᱚᱡᱮ ᱫᱚ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 6 ᱨᱮ, ᱠᱩᱠᱞᱤ ᱱᱟᱢᱵᱟᱨ 6 ᱪᱮᱫ ᱮ ᱞᱟᱹᱭᱫᱟ ᱡᱮ ᱵᱤᱨᱫᱟᱹᱜᱟᱲ ᱨᱮ ᱩᱛᱠᱨᱤᱥᱴᱚ ᱥᱚᱨᱮᱥ ᱵᱟ ᱩᱛᱠᱨᱤᱥᱴᱚ ᱵᱟ ᱡᱟᱦᱟᱸ ᱥᱚᱨᱮᱥ ᱚᱱᱩᱯᱨᱮᱨᱚᱱᱟ ᱫᱚ ᱪᱮᱫ? ᱱᱚᱰᱮ ᱚᱯᱥᱮᱱ ᱞᱮᱠᱟᱛᱮ ᱚᱞ ᱢᱮᱱᱟᱜ ᱠᱟᱫᱟ, ᱥᱚᱦᱚᱯᱟᱴᱷᱤ, ᱡᱟᱦᱟᱸ ᱫᱚ ᱯᱟᱲᱦᱟᱣ ᱜᱟᱛᱮ, ᱦᱮᱸ ᱥᱮ, ᱥᱚᱦᱚᱯᱟᱴᱷᱤ ᱫᱚ ᱯᱟᱲᱦᱟᱣ ᱜᱟᱛᱮ᱾ ᱟᱨ ᱩ ᱨᱮ ᱢᱮᱱᱟᱜ, ᱟᱨ ᱢᱮᱱᱟᱜ ᱠᱟᱫᱟ ᱢᱟᱨᱟᱝ ᱢᱟᱪᱮᱫ, ᱢᱮᱱᱫᱚ ᱯᱨᱚᱫᱷᱟᱱ ᱢᱟᱪᱮᱫ ᱵᱟ ᱡᱟᱦᱟᱸᱭ ᱥᱮ ᱯᱨᱚᱫᱷᱟᱱ ᱦᱮᱰᱢᱟᱥᱴᱟᱨ ᱡᱟᱦᱟᱸᱭ ᱠᱚ ᱢᱮᱛᱟᱭ ᱠᱟᱱᱟ᱾ ᱟᱨ ᱤ ᱨᱮ ᱡᱟᱦᱟᱸᱭ ᱢᱮᱱᱟᱭ ᱠᱟᱫᱮᱭᱟᱭ, ᱥᱨᱮᱱᱤ ᱢᱟᱪᱮᱫ, ᱢᱟᱱᱮ ᱥᱨᱮᱱᱤ ᱠᱚᱠᱠᱷᱚ ᱨᱮ ᱡᱟᱦᱟᱸᱭ ᱢᱟᱪᱮᱫ ᱮ ᱯᱟᱲᱦᱟᱣ ᱟᱹᱱᱤᱡᱼᱟ᱾ ᱟᱨ ᱩ ᱨᱮ ᱢᱮᱱᱟᱭ ᱠᱟᱫᱮᱭᱟᱭ, ᱡᱟᱦᱟᱸ ᱫᱚ ᱥᱟᱛᱟᱢ ᱢᱟᱪᱮᱫ, ᱡᱟᱦᱟᱸ ᱵᱤᱥᱚᱭ ᱵᱷᱤᱛᱛᱤᱠ ᱡᱟᱦᱟᱸ ᱥᱟᱛᱟᱢ ᱨᱮᱱ ᱢᱟᱪᱮᱫ ᱠᱚ ᱦᱩᱭᱩᱜᱼᱟ ᱩᱱᱠᱩ, ᱦᱮᱸ ᱥᱮ᱾ ᱵᱤᱨᱫᱟᱹᱜᱟᱲ ᱨᱮᱱ ᱩᱛᱠᱨᱤᱥᱴᱚ ᱥᱮ ᱥᱚᱨᱮᱥ ᱚᱱᱩᱯᱨᱮᱨᱚᱱᱟ ᱫᱚ ᱚᱠᱚᱭ ᱠᱚ ᱦᱩᱭ ᱫᱟᱲᱮᱭᱟᱜᱼᱟ, ᱦᱮᱸ ᱥᱮ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ, ᱠᱩᱠᱞᱤ ᱱᱟᱢᱵᱟᱨ 6 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ᱾ ᱩ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ, ᱡᱮ ᱥᱟᱛᱟᱢ ᱪᱮᱛᱟᱱ ᱨᱮᱱ ᱡᱟᱦᱟᱸᱭ ᱢᱟᱪᱮᱫ ᱥᱮ ᱢᱟᱪᱮᱫ ᱠᱚ ᱛᱟᱦᱮᱱᱟ, ᱩᱱᱠᱩ ᱜᱮ ᱮᱠᱢᱟᱛᱨᱚ ᱚᱱᱩᱯᱨᱮᱨᱚᱱᱟ ᱞᱮᱠᱟᱛᱮ ᱠᱚ ᱦᱩᱭ ᱫᱟᱲᱮᱭᱟᱜᱼᱟ᱾ ᱢᱤᱫᱴᱟᱝ ᱥᱟᱛᱟᱢ ᱪᱮᱛᱟᱱ ᱨᱮᱱ ᱦᱚᱭᱛᱳ ᱡᱟᱦᱟᱸ ᱫᱚ ᱡᱟᱦᱟᱸ ᱥᱟᱛᱟᱢ ᱜᱮ ᱦᱩᱭ ᱦᱚᱪᱚᱱᱤᱡ, ᱚᱝᱠᱚ, ᱤᱝᱨᱮᱡᱤ, ᱵᱟᱝᱞᱟ, ᱵᱷᱩᱜᱳᱞ, ᱤᱛᱤᱦᱟᱥ, ᱡᱤᱵᱚᱱ ᱵᱤᱜᱽᱜᱟᱱ, ᱮᱢᱟᱱ ᱮᱢᱟᱱ ᱥᱟᱵᱡᱮᱠᱴ ᱨᱮᱱ, ᱚᱱᱟ ᱥᱟᱛᱟᱢ ᱨᱤᱱᱤᱡ ᱢᱟᱪᱮᱫ ᱜᱮ ᱚᱱᱩᱯᱨᱮᱨᱚᱱᱟᱭ ᱦᱩᱭ ᱫᱟᱲᱮᱭᱟᱜᱼᱟ᱾ ᱮᱵᱚᱝ ᱡᱟᱦᱟᱸᱭ ᱫᱚ, ᱡᱟᱦᱟᱸᱭ ᱴᱷᱮᱱ ᱫᱚ, ᱵᱤᱵᱷᱤᱱᱱᱚ ᱦᱚᱲ ᱴᱷᱮᱱ ᱵᱤᱵᱷᱤᱱᱱᱚ ᱢᱟᱪᱮᱫ ᱦᱩᱭ ᱫᱟᱲᱮᱭᱟᱜᱼᱟ ᱠᱚ ᱚᱱᱩᱯᱨᱮᱨᱚᱱᱟ, ᱦᱮᱸ ᱥᱮ, ᱡᱟᱦᱟᱸᱭ ᱡᱟᱦᱟᱸ ᱢᱟᱪᱮᱫ ᱡᱟᱦᱟᱸᱴᱟᱜ ᱠᱚ ᱠᱩᱥᱤᱭᱟᱭᱟ, ᱩᱱᱤ ᱞᱮᱠᱟᱛᱮ ᱩᱱᱤᱭᱟᱜ ᱚᱱᱩᱯᱨᱮᱨᱚᱱᱟ ᱟᱠᱚ, ᱩᱱᱤᱭᱟᱜ ᱠᱟᱛᱷᱟ ᱞᱮᱠᱟᱛᱮ ᱥᱮ ᱩᱱᱤᱭᱟᱜ ᱠᱟᱛᱷᱟ ᱞᱮᱠᱟᱛᱮ ᱩᱫᱽᱜᱟᱹᱣ ᱠᱚ ᱧᱟᱢᱟ, ᱩᱱᱤ ᱴᱷᱮᱱ ᱠᱷᱚᱱ ᱜᱚᱲᱚ ᱵᱮᱥᱤ ᱠᱚ ᱧᱟᱢᱟ, ᱥᱮ ᱩᱱᱤ ᱟᱹᱰᱤ ᱱᱟᱯᱟᱭ ᱵᱷᱟᱞᱮᱭᱟᱠᱚᱣᱟ᱾ ᱱᱚᱝᱠᱟ ᱞᱮᱠᱟᱛᱮ ᱯᱟᱹᱴᱷᱩᱣᱟᱹ ᱠᱚ, ᱤᱛᱩᱱ ᱟᱥᱲᱟ ᱨᱮᱱ ᱯᱟᱹᱴᱷᱩᱣᱟᱹ ᱠᱚ ᱱᱚᱝᱠᱟᱱ ᱚᱱᱩᱯᱨᱮᱨᱚᱱᱟ ᱠᱚ ᱧᱟᱢᱟ᱾ ᱤᱱᱟᱹ ᱯᱚᱨ ᱠᱩᱠᱞᱤ ᱢᱮᱱᱟᱜ ᱠᱟᱫᱟ, ᱠᱩᱠᱞᱤ ᱱᱟᱢᱵᱟᱨ 7 ᱨᱮ, ᱚᱠᱟ ᱞᱮᱠᱟᱱᱟᱜ ᱵᱟᱝ ᱩᱯᱚᱡᱳᱜᱤᱜᱼᱟ? ᱦᱮᱸ, ᱡᱮ ᱪᱚᱨᱵᱚᱱᱟ ᱯᱟᱴ, ᱛᱟᱨᱯᱚᱨᱮ ᱥᱟᱫᱷᱚᱱᱟ ᱯᱟᱴ, ᱛᱟᱨᱯᱚᱨᱮ ᱚᱛᱤ ᱟᱭᱚᱛᱛᱤᱠᱚᱨᱚᱱ ᱯᱟᱴ, ᱟᱨ ᱩ ᱨᱮ ᱢᱮᱱᱟᱜ ᱟᱠᱟᱫᱟ ᱡᱮ ᱨᱚᱥᱚᱱᱟ ᱯᱟᱴ᱾ ᱱᱚᱣᱟ ᱨᱮᱱᱟᱜ ᱡᱟᱦᱟᱸ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱠᱟᱱᱟ? ᱠᱩᱠᱞᱤ ᱱᱟᱢᱵᱟᱨ 7 ᱨᱮᱱᱟᱜ, ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱪᱚᱨᱵᱚᱱᱟ ᱯᱟᱴ᱾ ᱚᱯᱥᱮᱱ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ᱾ ᱦᱮᱸ ᱥᱮ, ᱱᱚᱣᱟ ᱚᱠᱟ ᱞᱮᱠᱟᱱᱟᱜ ᱵᱟᱝ ᱩᱯᱚᱡᱩᱠᱛᱚᱜᱼᱟ? ᱱᱚᱣᱟ ᱫᱚ ᱦᱩᱭᱩᱜ ᱠᱟᱱᱟ ᱪᱚᱨᱵᱚᱱᱟ ᱯᱟᱴ ᱦᱩᱭᱩᱜ ᱠᱟᱱᱟ ᱵᱟᱝ ᱩᱯᱚᱡᱩᱠᱛᱚᱜᱼᱟ᱾ ᱚᱯᱥᱮᱱ ᱱᱟᱢᱵᱟᱨ ᱚ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 8 ᱨᱮ ᱢᱮᱱᱟᱜ ᱟᱠᱟᱫᱟ, ᱯᱟᱹᱨᱥᱤ ᱫᱚ ᱵᱷᱟᱵᱽ ᱜᱮᱢᱮᱨ ᱨᱮᱱᱟᱜ ᱡᱚᱱᱛᱚᱨ ᱠᱟᱱᱟ ᱟᱨ ᱨᱚᱱᱚᱲ ᱫᱚ ᱚᱱᱟ ᱡᱚᱱᱛᱚᱨ ᱨᱮᱱᱟᱜ ᱪᱮᱫ ᱦᱟᱹᱛᱭᱟᱹᱨ ᱠᱟᱱᱟ? ᱚᱯᱥᱮᱱ ᱚ ᱨᱮ ᱟᱨ ᱨᱮᱱᱟᱜ ᱥᱟᱬᱮᱥ ᱟᱨ ᱤ ᱨᱮ ᱢᱮᱱᱟᱜ ᱵᱷᱤᱛᱛᱤ᱾ ᱱᱚᱣᱟ ᱠᱚ ᱢᱩᱫᱽᱨᱮ ᱚᱠᱟᱴᱟᱜ ᱥᱚᱦᱤ ᱚᱯᱥᱮᱱ ᱠᱟᱱᱟ ᱥᱮ ᱥᱚᱴᱷᱤᱠ ᱞᱟᱹᱱᱟᱹᱭ ᱠᱟᱱᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱨᱮᱱᱟᱜ, ᱦᱮᱸ, ᱢᱮᱱᱫᱚ ᱟᱨ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱯᱟᱹᱨᱥᱤ ᱫᱚ ᱵᱷᱟᱵᱽ ᱜᱮᱢᱮᱨ ᱨᱮᱱᱟᱜ ᱡᱚᱱᱛᱨᱚ ᱟᱨ ᱨᱚᱱᱚᱲ ᱫᱚ ᱚᱱᱟ ᱡᱚᱱᱛᱨᱚ ᱨᱮᱱᱟᱜ ᱥᱟᱬᱮᱥ ᱠᱟᱱᱟ, ᱥᱮ ᱡᱟᱦᱟᱸ ᱫᱚ ᱵᱤᱜᱽᱜᱟᱱ ᱠᱟᱱᱟ᱾ ᱦᱮᱸ ᱥᱮ, ᱱᱚᱣᱟ ᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨ ᱠᱩᱠᱞᱤ ᱵᱚᱱ ᱧᱮᱞᱟ, 9 ᱱᱟᱢᱵᱟᱨ ᱠᱩᱠᱞᱤ᱾ 9 ᱱᱟᱢᱵᱟᱨ ᱠᱩᱠᱞᱤ ᱪᱮᱫ ᱞᱟᱹᱭᱫᱟᱭ? ᱵᱷᱟᱨᱚᱛ ᱵᱚᱨᱥᱚ ᱨᱮ ᱠᱚᱲᱟ ᱠᱩᱲᱤ ᱯᱟᱹᱴᱷᱩᱣᱟᱹ ᱡᱟᱦᱟᱸ ᱯᱚᱨᱤᱵᱮᱥ ᱨᱮ ᱜᱤᱨᱟᱹᱵᱟᱥ ᱢᱮᱱᱟᱜ ᱟᱠᱟᱫ ᱠᱚᱣᱟ ᱥᱮ ᱠᱚ ᱜᱤᱨᱟᱹᱵᱟᱥᱟ, ᱚᱠᱟ ᱞᱮᱠᱟᱱ ᱯᱚᱨᱤᱵᱮᱥ ᱨᱮ? ᱚᱯᱥᱮᱱ ᱚ ᱨᱮ ᱢᱮᱱᱟᱜ ᱟᱠᱟᱫᱟ ᱫᱤᱵᱷᱟᱥᱤ ᱥᱚᱢᱟᱡᱽ ᱛᱟᱞᱟᱨᱮ, ᱟᱨ ᱨᱮ ᱢᱮᱱᱟᱜ ᱟᱠᱟᱫᱟ ᱢᱤᱫ ᱵᱷᱟᱥᱤ ᱥᱚᱢᱟᱡᱽ ᱛᱟᱞᱟᱨᱮ, ᱤ ᱨᱮ ᱢᱮᱱᱟᱜ ᱟᱠᱟᱫᱟ ᱵᱚᱦᱩ ᱵᱷᱟᱥᱤ ᱥᱚᱢᱟᱡᱽ ᱛᱟᱞᱟᱨᱮ, ᱟᱨ ᱩ ᱨᱮ ᱢᱮᱱᱟᱜ ᱟᱠᱟᱫᱟ ᱚᱠᱟ ᱦᱚᱸ ᱵᱟᱝ᱾ ᱦᱮᱸ, ᱵᱷᱟᱨᱚᱛ ᱵᱚᱨᱥᱚ ᱨᱮ ᱠᱚᱲᱟ ᱠᱩᱲᱤ ᱜᱤᱫᱽᱨᱟᱹ, ᱠᱚᱲᱟ ᱠᱩᱲᱤ ᱯᱟᱹᱴᱷᱩᱣᱟᱹ ᱠᱚ ᱪᱤᱠᱟᱹᱭᱮᱱᱟ, ᱡᱟᱦᱟᱸ ᱯᱚᱨᱤᱵᱮᱥ ᱨᱮᱠᱚ ᱜᱤᱨᱟᱹᱵᱟᱥᱟ ᱥᱮᱠᱚ ᱵᱚᱥᱚᱵᱟᱥ ᱫᱟ, ᱚᱱᱟ ᱫᱚ ᱚᱠᱟ ᱞᱮᱠᱟᱱᱟᱜ ᱯᱚᱨᱤᱵᱮᱥ ᱨᱮ ᱦᱩᱭᱩᱜ ᱠᱟᱱᱟ? ᱚᱯᱥᱮᱱ ᱚ ᱨᱮ ᱡᱟᱦᱟᱸ ᱢᱮᱱᱟᱜ ᱟᱠᱟᱫᱟ ᱫᱤᱵᱷᱟᱥᱤ ᱥᱚᱢᱟᱡᱽ ᱛᱟᱞᱟᱨᱮ, ᱟᱨ ᱨᱮ ᱢᱮᱱᱟᱜ ᱟᱠᱟᱫᱟ ᱢᱤᱫ ᱵᱷᱟᱥᱤ ᱥᱚᱢᱟᱡᱽ ᱛᱟᱞᱟᱨᱮ, ᱤ ᱨᱮ ᱢᱮᱱᱟᱜ ᱟᱠᱟᱫᱟ ᱵᱚᱦᱩ ᱵᱷᱟᱥᱤ ᱥᱚᱢᱟᱡᱽ ᱛᱟᱞᱟᱨᱮ, ᱟᱨ ᱩ ᱨᱮ ᱢᱮᱱᱟᱜ ᱟᱠᱟᱫᱟ ᱚᱠᱟ ᱦᱚᱸ ᱵᱟᱝ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ, ᱦᱮᱸ ᱥᱮ? ᱡᱮ ᱵᱷᱟᱨᱚᱛ ᱵᱚᱨᱥᱚ ᱨᱮᱫᱚ ᱡᱮᱦᱮᱛᱩ ᱵᱚᱦᱩ ᱯᱟᱹᱨᱥᱤ ᱮᱵᱚᱝ ᱵᱚᱦᱩ ᱫᱷᱚᱨᱢᱚ ᱨᱮᱱ ᱦᱚᱲ ᱛᱟᱦᱮᱱᱟᱠᱚ, ᱚᱱᱟ ᱞᱮᱠᱟᱛᱮ ᱵᱚᱦᱩ ᱵᱷᱟᱥᱤ ᱥᱚᱢᱟᱡᱽ ᱛᱟᱞᱟᱨᱮ ᱵᱷᱟᱨᱚᱛ ᱵᱚᱨᱥᱚ ᱨᱮᱱ ᱯᱟᱹᱴᱷᱩᱣᱟᱹ ᱠᱚ ᱪᱤᱠᱟᱹᱜᱼᱟ, ᱜᱤᱨᱟᱹᱵᱟᱥ ᱥᱮ ᱵᱚᱥᱚᱵᱟᱥ ᱮᱫᱟ ᱠᱚ᱾ ᱤᱱᱟᱹ ᱯᱚᱨ ᱠᱩᱠᱞᱤ ᱱᱟᱢᱵᱟᱨ 10 ᱨᱮ ᱢᱮᱱᱟᱜ ᱟᱠᱟᱫᱟ, ᱠᱩᱠᱞᱤ ᱱᱟᱢᱵᱟᱨ 10 ᱨᱮ ᱪᱮᱫ ᱞᱮᱫᱟ? ᱯᱟᱹᱨᱥᱤ ᱢᱟᱪᱮᱫ ᱦᱤᱥᱟᱹᱵ ᱛᱮ ᱯᱟᱹᱴᱷᱩᱣᱟᱹᱣᱟᱜ ᱵᱷᱩᱞ ᱩᱪᱪᱟᱨᱚᱱ ᱥᱚᱝᱥᱳᱫᱷᱚᱱ ᱞᱟᱹᱜᱤᱫ ᱟᱢ ᱪᱮᱫ ᱮᱢ ᱪᱤᱠᱟᱹᱭᱟ? ᱢᱤᱫᱴᱟᱝ ᱢᱟᱪᱮᱫ ᱦᱤᱥᱟᱹᱵ ᱛᱮ ᱡᱮ ᱢᱤᱫᱴᱟᱝ ᱯᱟᱹᱴᱷᱩᱣᱟᱹ ᱵᱷᱩᱞᱮ ᱩᱪᱪᱟᱨᱚᱱ ᱠᱮᱫᱟ, ᱚᱱᱟ ᱥᱚᱝᱥᱳᱫᱷᱚᱱ ᱞᱟᱹᱜᱤᱫ ᱛᱮ ᱟᱢ ᱪᱮᱫ ᱮᱢ ᱪᱤᱠᱟᱹ ᱫᱟᱲᱮᱭᱟᱜᱼᱟ, ᱪᱤᱠᱟᱹᱭᱟ? ᱚᱯᱥᱮᱱ ᱚ ᱨᱮ ᱢᱮᱱᱟᱜ ᱟᱠᱟᱫᱟ, ᱟᱵᱨᱤᱛᱤ ᱟᱨ ᱥᱨᱩᱛᱤ ᱱᱟᱴᱚᱠ ᱨᱮᱭᱟᱜ ᱨᱮᱠᱚᱨᱰ ᱟᱸᱡᱚᱢ᱾ ᱟᱨ ᱟ ᱨᱮ ᱢᱮᱱᱟᱜ ᱟᱠᱟᱫᱟ, ᱜᱩᱨᱩᱛᱛᱚ ᱟᱛᱮᱫ ᱨᱚᱱᱚᱲ ᱠᱞᱟᱥ ᱠᱚ ᱦᱟᱛᱟᱣ᱾ ᱤ ᱨᱮ ᱢᱮᱱᱟᱜ ᱟᱠᱟᱫᱟ, ᱥᱚᱨᱚᱵ ᱯᱟᱴ ᱪᱮᱛᱟᱱ ᱨᱮ ᱡᱳᱨ ᱮᱢ᱾ ᱟᱨ ᱩ ᱨᱮ ᱢᱮᱱᱟᱜ ᱟᱠᱟᱫᱟ ᱡᱮ ᱩᱪᱪᱟᱨᱚᱱ ᱥᱚᱝᱥᱳᱫᱷᱚᱱ ᱠᱟᱛᱮᱫ ᱩᱫᱽᱜᱟᱹᱣ ᱮᱢ ᱠᱟᱛᱮᱫ ᱩᱫᱩᱜ ᱟᱭ ᱦᱩᱭᱩᱜᱼᱟ ᱴᱷᱤᱠ ᱢᱚᱛᱚ ᱞᱟᱹᱭ ᱫᱟᱲᱮᱭᱟᱜ ᱠᱟᱱᱟᱭ ᱥᱮ ᱵᱟᱝ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱦᱩᱭᱩᱜ ᱠᱟᱱᱟ? ᱠᱩᱠᱞᱤ ᱱᱟᱢᱵᱟᱨ 10 ᱨᱮᱱᱟᱜ ᱥᱚᱴᱷᱤᱠ ᱞᱟᱹᱱᱟᱹᱭ ᱥᱚᱴᱷᱤᱠ ᱛᱮᱞᱟ ᱫᱚ ᱚᱠᱟᱴᱟᱜ ᱦᱩᱭᱩᱜ ᱠᱟᱱᱟ? ᱱᱚᱣᱟ ᱠᱚ ᱢᱩᱫᱽᱨᱮ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱱᱚᱣᱟ ᱩ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱠᱩᱠᱞᱤ ᱱᱟᱢᱵᱟᱨ 10 ᱨᱮᱱᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱩ ᱨᱮᱱᱟᱜ, ᱦᱮᱸ, ᱩᱪᱪᱟᱨᱚᱱ ᱥᱚᱝᱥᱳᱫᱷᱚᱱ ᱠᱟᱛᱮᱫ ᱩᱫᱽᱜᱟᱹᱣ ᱮᱢ ᱠᱟᱛᱮᱫ ᱩᱫᱩᱜ ᱟᱭ ᱦᱩᱭᱩᱜᱼᱟ ᱴᱷᱤᱠ ᱢᱚᱛᱚ ᱞᱟᱹᱭ ᱫᱟᱲᱮᱭᱟᱜ ᱠᱟᱱᱟᱭ ᱥᱮ ᱵᱟᱝ᱾ ᱱᱚᱣᱟ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ 11 ᱨᱮ, ᱠᱩᱠᱞᱤ ᱱᱟᱢᱵᱟᱨ 11 ᱨᱮ ᱢᱮᱱᱟᱜ ᱟᱠᱟᱫᱟ ᱡᱮ ᱵᱷᱩᱞ ᱥᱚᱝᱥᱳᱫᱷᱚᱱ ᱞᱟᱹᱜᱤᱫ ᱛᱮ ᱢᱟᱪᱮᱫᱟᱜ ᱯᱳᱭᱞᱳ ᱠᱚᱨᱛᱚᱵᱵᱚ ᱪᱮᱫ ᱠᱟᱱᱟ? ᱦᱮᱸ ᱥᱮ, ᱵᱷᱩᱞ ᱥᱚᱝᱥᱳᱫᱷᱚᱱ ᱞᱟᱹᱜᱤᱫ ᱛᱮ ᱢᱟᱪᱮᱫᱟᱜ ᱯᱳᱭᱞᱳ ᱠᱚᱨᱛᱚᱵᱵᱚ ᱫᱚ ᱪᱮᱫ ᱠᱟᱱᱟ? ᱱᱤᱡᱮ ᱵᱷᱩᱞ ᱵᱟᱝ ᱠᱚᱨᱟᱣ, ᱤ ᱨᱮ ᱚᱱᱩᱵᱷᱚᱵᱤᱭᱚ ᱦᱩᱭ ᱟᱨ ᱚᱱᱩᱵᱷᱚᱵᱤ ᱦᱩᱭ, ᱟᱨ ᱤ ᱨᱮ ᱢᱮᱱᱟᱜ ᱟᱠᱟᱫᱟ ᱥᱚᱦᱚᱡ ᱥᱟᱛᱟᱢ ᱩᱯᱚᱥᱛᱷᱟᱯᱚᱱ ᱠᱚᱨᱟᱣ, ᱟᱨ ᱩ ᱨᱮ ᱢᱮᱱᱟᱜ ᱟᱠᱟᱫᱟ ᱵᱷᱩᱞ ᱵᱚᱨᱫᱟᱥᱛᱚ ᱵᱟᱝ ᱠᱚᱨᱟᱣ᱾ ᱦᱮᱸ ᱥᱮ, ᱵᱷᱩᱞ ᱵᱚᱨᱫᱟᱥᱛᱚ ᱵᱟᱝ ᱠᱚᱨᱟᱣ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱠᱟᱱᱟ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ᱾ ᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱡᱮ ᱚᱱᱩᱵᱷᱚᱵᱤ ᱦᱩᱭ ᱞᱟᱹᱠᱛᱤ ᱠᱟᱱᱟ᱾ ᱦᱮᱸ ᱥᱮ, ᱵᱷᱩᱞ ᱥᱚᱝᱥᱳᱫᱷᱚᱱ ᱞᱟᱹᱜᱤᱫ ᱛᱮ ᱢᱟᱪᱮᱫ ᱫᱚ ᱯᱳᱭᱞᱳ ᱠᱚᱨᱛᱚᱵᱵᱚ ᱦᱩᱭᱩᱜ ᱠᱟᱱᱟ ᱚᱱᱩᱵᱷᱚᱵᱤ ᱦᱩᱭ᱾ ᱤᱱᱟᱹ ᱯᱚᱨᱮ 12 ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ, 12 ᱡᱟᱦᱟᱸ ᱠᱩᱠᱞᱤ ᱱᱟᱢᱵᱟᱨ ᱨᱮᱱᱟᱜ ᱪᱮᱫ ᱞᱮᱫᱟ, ᱢᱤᱫᱴᱟᱝ ᱢᱮᱥᱟᱢᱤᱥᱤ ᱠᱷᱚᱢᱚᱛᱟᱱ ᱯᱟᱹᱴᱷᱩᱣᱟᱹ ᱫᱚᱞ ᱞᱟᱹᱭᱛᱮ ᱵᱟᱰᱟᱭᱚᱜᱼᱟ᱾ ᱢᱤᱫᱴᱟᱝ ᱢᱮᱥᱟᱢᱤᱥᱤ ᱠᱷᱚᱢᱚᱛᱟᱱ ᱯᱟᱹᱴᱷᱩᱣᱟᱹ ᱫᱚᱞ ᱞᱟᱹᱭᱛᱮ ᱵᱟᱰᱟᱭᱚᱜᱼᱟ ᱡᱟᱦᱟᱸ, ᱚᱯᱥᱮᱱ ᱚ ᱨᱮ ᱢᱮᱱᱟᱜ ᱟᱠᱟᱫᱟ, ᱵᱤᱵᱷᱤᱱᱱᱚ ᱥᱨᱮᱱᱤ ᱨᱮᱱ ᱯᱟᱹᱴᱷᱩᱣᱟᱹ ᱠᱚ ᱢᱤᱫ ᱥᱟᱶᱛᱮ ᱛᱟᱦᱮᱱ, ᱟ ᱨᱮ ᱢᱮᱱᱟᱜ ᱟᱠᱟᱫᱟ, ᱵᱤᱵᱷᱤᱱᱱᱚ ᱡᱟᱹᱛᱤ ᱨᱮᱱ ᱯᱟᱹᱴᱷᱩᱣᱟᱹ ᱠᱚ ᱢᱤᱫ ᱥᱟᱶᱛᱮ ᱯᱟᱲᱦᱟᱣ, ᱤ ᱨᱮ ᱢᱮᱱᱟᱜ ᱟᱠᱟᱫᱟ, ᱠᱚᱲᱟ ᱟᱨ ᱠᱩᱲᱤ ᱢᱤᱫ ᱥᱟᱶ ᱛᱮᱠᱚ ᱯᱟᱲᱦᱟᱜᱼᱟ᱾ ᱟᱨ ᱩ ᱨᱮ ᱢᱮᱱᱟᱜ ᱠᱟᱫᱟ ᱫᱷᱤᱨ ᱟᱨ ᱪᱮᱛᱟᱱ ᱛᱷᱚᱠ ᱨᱮᱱ ᱠᱷᱚᱢᱚᱛᱟ ᱥᱚᱢᱯᱩᱨᱱᱚ ᱯᱟᱹᱴᱷᱩᱣᱟᱹ ᱠᱚ ᱢᱤᱫ ᱥᱟᱶᱛᱮ ᱯᱟᱲᱦᱟᱣ᱾ ᱦᱮᱸ ᱥᱮ, ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱦᱩᱭᱩᱜ ᱠᱟᱱᱟ, ᱞᱟᱹᱭ ᱛᱟᱵᱚᱱ ᱯᱮ ᱥᱮ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱠᱩᱠᱞᱤ ᱱᱟᱢᱵᱟᱨ 12 ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ᱾ ᱡᱮ ᱫᱷᱤᱨ ᱟᱨ ᱪᱮᱛᱟᱱ ᱛᱷᱚᱠ ᱨᱮᱱ ᱠᱷᱚᱢᱚᱛᱟ ᱥᱚᱢᱯᱚᱱᱱᱚ ᱯᱟᱹᱴᱷᱩᱣᱟᱹ ᱠᱚ ᱢᱤᱫ ᱥᱟᱶᱛᱮ ᱯᱟᱲᱦᱟᱣ᱾ ᱤᱱᱟᱹ ᱯᱚᱨᱮ ᱠᱩᱠᱞᱤ ᱱᱟᱢᱵᱟᱨ 13 ᱨᱮ ᱢᱮᱱᱟᱜ ᱟᱠᱟᱫᱟ, ᱡᱟᱦᱟᱸᱭ ᱜᱤᱫᱽᱨᱟᱹ ᱠᱞᱟᱥ ᱨᱮ ᱱᱟᱯᱟᱭ ᱚᱞᱚᱜ ᱯᱟᱲᱦᱟᱜ ᱟᱭ, ᱩᱱᱤ ᱫᱚ ᱪᱮᱫ ᱮᱢ ᱩᱪᱤᱛ? ᱥᱟᱨᱦᱟᱣ ᱮᱢ ᱩᱪᱤᱛ, ᱥᱤᱨᱯᱟᱹ ᱮᱢ ᱩᱪᱤᱛ, ᱢᱟᱹᱱ ᱮᱢ ᱩᱪᱤᱛ, ᱟᱨ ᱥᱟᱱᱟᱢᱟᱜ ᱮᱢ ᱞᱟᱹᱠᱛᱤ ᱠᱟᱱᱟ᱾ ᱱᱚᱣᱟ ᱠᱚ ᱡᱟᱦᱟᱸ ᱯᱮᱭᱟ ᱚᱯᱥᱮᱱ ᱢᱮᱱᱟᱜ ᱟᱠᱟᱫᱟ, ᱱᱚᱣᱟ ᱥᱟᱱᱟᱢᱟᱜ ᱮᱢ ᱞᱟᱹᱠᱛᱤ ᱠᱟᱱᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱠᱟᱱᱟ? ᱡᱟᱦᱟᱸᱭ ᱜᱤᱫᱽᱨᱟᱹ ᱠᱞᱟᱥ ᱨᱮ ᱱᱟᱯᱟᱭ ᱚᱞᱚᱜ ᱯᱟᱲᱦᱟᱜ ᱟᱭ, ᱩᱱᱤ ᱪᱮᱫ ᱮᱢ ᱩᱪᱤᱛ ᱠᱟᱱᱟ? ᱥᱟᱨᱦᱟᱣ ᱮᱢ ᱩᱪᱤᱛ, ᱥᱤᱨᱯᱟᱹ ᱮᱢ ᱩᱪᱤᱛ, ᱢᱟᱹᱱ ᱮᱢ ᱩᱪᱤᱛ, ᱟᱨ ᱥᱟᱱᱟᱢᱟᱜ ᱮᱢ ᱩᱪᱤᱛ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱚᱠᱟᱴᱟᱜ ᱦᱩᱭᱩᱜ ᱠᱟᱱᱟ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱥᱟᱱᱟᱢᱟᱜ ᱮᱢ ᱩᱪᱤᱛ᱾ ᱱᱚᱣᱟ ᱡᱟᱦᱟᱸ ᱯᱮᱭᱟ ᱚᱯᱥᱮᱱ ᱢᱮᱱᱟᱜ ᱠᱟᱫᱟ, ᱱᱚᱣᱟ ᱠᱚ ᱥᱟᱱᱟᱢᱟᱜ ᱮᱢ ᱩᱪᱤᱛ ᱥᱮ ᱮᱢ ᱞᱟᱹᱠᱛᱤ ᱠᱟᱱᱟ᱾ ᱤᱱᱟᱹ ᱯᱚᱨᱮ ᱢᱩᱪᱟᱹᱫ ᱠᱩᱠᱞᱤ, ᱡᱟᱦᱟᱸ ᱫᱚ ᱢᱩᱪᱟᱹᱫ ᱠᱩᱠᱞᱤ ᱠᱟᱱᱟ, ᱡᱮ ᱚᱠᱟ ᱞᱮᱠᱟᱱᱟᱜ ᱚᱱᱩᱵᱟᱫ ᱥᱮ ᱛᱚᱨᱡᱚᱢᱟ ᱥᱚᱨᱮᱥᱟ? ᱚᱠᱟ ᱞᱮᱠᱟᱱᱟᱜ ᱚᱱᱩᱵᱟᱫ ᱥᱮ ᱛᱚᱨᱡᱚᱢᱟ ᱡᱚᱛᱚ ᱠᱷᱚᱱ ᱥᱚᱨᱮᱥᱟ? ᱨᱚᱥ ᱟᱱᱟᱜ, ᱵᱷᱟᱵᱽ ᱟᱱᱟᱜ, ᱟᱠᱠᱷᱚᱨᱤᱠ ᱟᱱᱟᱜ ᱟᱨ ᱥᱚᱨᱚᱞ ᱟᱱᱟᱜ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱞᱟᱹᱭ ᱛᱟᱵᱚᱱ ᱯᱮ, ᱚᱠᱟ ᱞᱮᱠᱟᱱᱟᱜ ᱛᱚᱨᱡᱚᱢᱟ ᱡᱚᱛᱚ ᱠᱷᱚᱱ ᱥᱚᱨᱮᱥᱟ? ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱨᱮᱱᱟᱜ ᱦᱩᱭᱩᱜ ᱠᱟᱱᱟ ᱵᱷᱟᱵᱽ ᱟᱱᱟᱜ ᱡᱟᱦᱟᱸ ᱛᱚᱨᱡᱚᱢᱟ, ᱚᱱᱟ ᱦᱩᱭᱩᱜ ᱡᱚᱛᱚ ᱠᱷᱚᱱ ᱥᱚᱨᱮᱥ ᱥᱮ ᱩᱛᱠᱨᱤᱥᱴᱚ, ᱦᱮᱸ, ᱚᱱᱩᱵᱟᱫ, ᱦᱮᱸ, ᱡᱚᱛᱚ ᱠᱷᱚᱱ ᱥᱚᱨᱮᱥ ᱚᱱᱩᱵᱟᱫ ᱥᱮ ᱛᱚᱨᱡᱚᱢᱟ ᱠᱟᱱᱟ ᱵᱷᱟᱵᱽ ᱟᱱᱟᱜ ᱛᱚᱨᱡᱚᱢᱟ, ᱦᱮᱸ ᱥᱮ᱾ ᱱᱚᱣᱟ ᱦᱩᱭᱩᱜ ᱠᱟᱱᱟ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ᱾ ᱢᱟ ᱮᱱᱠᱷᱟᱱ ᱱᱚᱰᱮ ᱜᱮ 14 ᱜᱚᱴᱟᱝ ᱠᱩᱠᱞᱤ ᱜᱮ ᱱᱚᱰᱮ ᱜᱮ ᱢᱩᱪᱟᱹᱫᱚᱜ ᱠᱟᱱᱟ᱾ ᱱᱚᱣᱟ ᱵᱷᱤᱰᱤᱭᱳ ᱡᱟᱦᱟᱸᱭ ᱯᱳᱭᱞᱳ ᱯᱮ ᱧᱮᱞᱮᱫ ᱛᱟᱵᱚᱱᱟ, ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱮᱫᱟ, ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ ᱚᱠᱟ ᱞᱮᱠᱟ ᱯᱮ ᱵᱩᱡᱷᱟᱹᱣ ᱮᱫᱟ, ᱦᱮᱸ, ᱟᱨ ᱚᱠᱟ ᱞᱮᱠᱟᱱᱟᱜ ᱵᱷᱤᱰᱤᱭᱳ ᱟᱯᱮ ᱧᱟᱢ ᱥᱟᱱᱟᱭᱮᱫ ᱯᱮᱭᱟ ᱥᱮ ᱵᱟᱰᱟᱭ ᱥᱟᱱᱟᱭᱮᱫ ᱯᱮᱭᱟ, ᱡᱚᱨᱩᱨ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱫᱩᱞᱟᱹᱲ ᱮᱢ ᱠᱟᱛᱮᱫ ᱜᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱵᱷᱤᱰᱤᱭᱳ ᱨᱮᱵᱚᱱ ᱧᱟᱯᱟᱢᱟ᱾